ᱜᱚᱢᱠᱮ ᱡᱚᱦᱟᱨ, ᱟᱹᱵᱤᱱᱟᱜ ᱩᱯᱨᱩᱢ ᱠᱟᱹᱴᱤᱡ ᱞᱟᱹᱭ᱾ ᱦᱮᱸ, ᱡᱚᱦᱟᱨ ᱜᱮ᱾ ᱤᱧ ᱫᱚ ᱚᱨᱡᱩᱱ ᱢᱟᱨᱟᱱᱰᱤ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱮᱱ ᱢᱟᱬᱛᱮ ᱥᱩᱛᱨᱮᱛ ᱠᱟᱹᱱᱟᱹᱧ᱾ ᱛᱮᱦᱮᱧ ᱢᱮᱰᱟᱢ ᱥᱟᱞᱟᱜ ᱯᱮ ᱧᱟᱯᱟᱢ ᱮᱱᱟ, ᱛᱤᱱᱟᱹᱝ ᱜᱷᱟᱹᱲᱤᱡ ᱯᱮ ᱨᱚᱯᱚᱲᱮᱱᱟ ᱟᱨ ᱪᱮᱫ ᱠᱚ ᱥᱟᱛᱟᱢ ᱛᱮᱯᱮ ᱨᱚᱯᱚᱲᱮᱱᱟ, ᱱᱚᱣᱟ ᱠᱚ ᱥᱟᱱᱟᱢ ᱧᱮᱧᱮᱞᱤᱭᱟᱹ ᱠᱚ ᱠᱷᱟᱴᱚ ᱛᱮᱵᱤᱱ ᱞᱟᱹᱭ ᱧᱚᱜ ᱟᱠᱚᱣᱟ᱾ ᱛᱮᱦᱮᱧ ᱢᱚᱦᱟᱢᱚᱦᱤᱢ ᱢᱮᱰᱟᱢ ᱥᱟᱞᱟᱜ ᱞᱮ ᱧᱟᱯᱟᱢ ᱮᱱᱟ ᱟᱨ ᱮᱱᱟᱝ ᱟᱬᱜᱟᱛ ᱠᱷᱚᱱ ᱜᱮᱞᱮ ᱦᱮᱡ ᱞᱮᱱᱟ᱾ ᱟᱫᱚ ᱟᱞᱮ ᱫᱚ ᱯᱩᱭᱞᱩ ᱨᱮᱞᱮ ᱪᱟᱞᱟᱣ ᱞᱮᱱᱟ ᱟᱨ ᱢᱚᱦᱟᱢᱚᱦᱤᱢ ᱢᱮᱰᱟᱢ ᱛᱟᱹᱠᱤᱱ ᱥᱟᱞᱟᱜ ᱟᱹᱰᱤ ᱚᱲᱮ ᱚᱲᱯᱟᱛ ᱞᱮ ᱜᱟᱞᱢᱟᱨᱟᱣ ᱟᱠᱟᱫᱼᱟ᱾ ᱵᱟᱹᱲᱛᱤ ᱠᱟᱭᱛᱮ ᱟᱵᱚᱣᱟᱜ ᱡᱟᱦᱟᱸ ᱱᱤᱭᱩ ᱮᱡᱩᱠᱮᱥᱚᱱ ᱯᱚᱞᱤᱥᱤ ᱤᱫᱤ ᱠᱟᱛᱮ, ᱡᱟᱦᱟᱸ ᱚᱞᱪᱤᱠᱤ ᱛᱮ ᱵᱟᱝ ᱠᱟᱛᱮ ᱫᱮᱵᱽᱱᱟᱜᱚᱨᱤ ᱥᱠᱨᱤᱯᱴ ᱛᱮ ᱚᱞᱚᱜ ᱨᱮᱱᱟᱜ ᱡᱟᱦᱟᱸ ᱠᱚ ᱨᱤᱠᱟᱹᱭᱮᱫᱼᱟ, ᱟᱫᱚ ᱚᱱᱟ ᱤᱫᱤ ᱠᱟᱛᱮ ᱟᱹᱰᱤ ᱴᱷᱟᱹᱣᱠᱟᱹ ᱴᱷᱟᱹᱣᱠᱟᱹ ᱞᱮ ᱜᱟᱞᱢᱟᱨᱟᱣ ᱠᱮᱜᱼᱟ ᱟᱨ ᱚᱞ ᱠᱟᱛᱮ ᱦᱚᱸᱞᱮ ᱮᱢᱟᱫ ᱠᱤᱱᱟ᱾ ᱟᱨ ᱟᱹᱠᱤᱱ ᱟᱹᱰᱤ ᱴᱷᱟᱹᱣᱠᱟᱹ ᱨᱤᱦᱤᱴ ᱥᱟᱺᱦᱤᱡ ᱠᱤᱱ ᱢᱮᱱ ᱠᱮᱜᱼᱟ ᱡᱮ ᱤᱧ ᱫᱚ ᱢᱤᱫ ᱵᱟᱨ ᱫᱷᱟᱣ ᱫᱚ ᱩᱱᱠᱩ ᱦᱚᱦᱚ ᱠᱟᱛᱮᱧ ᱞᱟᱹᱭ ᱠᱟᱜ ᱠᱚᱣᱟ ᱟᱨ ᱚᱱᱟ ᱯᱚᱨᱮ ᱦᱚᱸ ᱟᱨᱦᱚᱸ ᱫᱩᱥᱨᱟᱹ ᱱᱤᱛᱚᱜ ᱤᱧ ᱢᱮᱱ ᱠᱟᱜ ᱠᱚᱣᱟ᱾ ᱟᱨ ᱟᱹᱠᱤᱱᱟᱜ ᱠᱤᱱ ᱢᱮᱱ ᱠᱟᱜ ᱤᱧᱟᱹᱜ ᱡᱟᱦᱟᱸ ᱛᱤᱱᱟᱹᱜ ᱪᱮᱥᱴᱟ ᱢᱮᱱᱟᱜᱼᱟ, ᱯᱩᱨᱟᱹ ᱟᱹᱰᱤ ᱡᱳᱨ ᱩᱛᱟᱹᱨᱤᱧ ᱪᱮᱥᱴᱟᱭᱟ ᱡᱮ ᱡᱮᱢᱚᱱ ᱟᱵᱚᱣᱟᱜ ᱫᱚ ᱚᱞᱪᱤᱠᱤ ᱛᱮᱜᱮ ᱦᱩᱭᱩᱜ ᱢᱟ᱾ ᱟᱨ ᱟᱞᱮᱭᱟᱜ ᱦᱚᱸ ᱯᱩᱨᱟᱹ ᱯᱟᱹᱛᱭᱟᱹᱣ ᱢᱮᱱᱟᱜᱼᱟ ᱡᱮ ᱟᱵᱚ ᱡᱟᱦᱟᱸ ᱚᱱᱟ ᱫᱮᱵᱽᱱᱟᱜᱚᱨᱤ ᱛᱮᱠᱚ ᱪᱷᱟᱯᱟᱭ ᱞᱟᱹᱜᱤᱫ ᱠᱚ ᱨᱤᱠᱟᱹᱭᱮᱫᱼᱟ, ᱚᱱᱟ ᱠᱚᱦᱚᱸ ᱱᱟᱦᱟᱜ ᱯᱟᱞᱮ ᱱᱤᱭᱟᱹ ᱛᱟᱭᱚᱢ ᱛᱮᱫᱚ ᱚᱱᱟ ᱠᱚᱫᱚ ᱥᱟᱦᱟᱜᱼᱟ ᱟᱨ ᱚᱞᱪᱤᱠᱤ ᱛᱮᱜᱮ ᱪᱷᱟᱯᱟ ᱛᱟᱵᱚᱱ ᱦᱩᱭᱩᱜᱼᱟ᱾ ᱥᱟᱨ, ᱚᱱᱟ ᱠᱚ ᱵᱟᱲᱟᱭᱚᱜ ᱠᱟᱱᱟ ᱡᱮ ᱵᱟᱝ ᱫᱮᱵᱽᱱᱟᱜᱚᱨᱤ ᱛᱮ ᱪᱷᱟᱯᱟ ᱠᱟᱱᱟ ᱢᱮᱱᱛᱮ? ᱵᱟᱝᱟ, ᱵᱟᱭ ᱪᱷᱟᱯᱟ ᱠᱟᱱᱟ᱾ ᱪᱮᱠᱟᱛᱮ ᱟᱞᱮ ᱚᱱᱚᱞᱤᱭᱟᱹ ᱜᱟᱶᱛᱟ ᱠᱚ ᱩᱱᱠᱩ ᱠᱚ ᱱᱮᱦᱚᱨ ᱞᱮᱫ ᱞᱮᱭᱟ ᱡᱮ ᱟᱵᱚ ᱡᱟᱦᱟᱸ ᱛᱤᱱᱟᱹᱜ NEP ᱨᱮ, ᱱᱮᱥᱱᱟᱞ ᱮᱡᱩᱠᱮᱥᱚᱱ ᱯᱚᱞᱤᱥᱤ ᱨᱮ ᱡᱟᱦᱟᱸ ᱤᱭᱟᱹ ᱠᱚ ᱢᱮᱱᱟᱜᱼᱟ, ᱠᱳᱨᱥ ᱠᱚ ᱢᱮᱱᱟᱜᱼᱟ, ᱚᱱᱟ ᱵᱚᱱ ᱴᱨᱟᱱᱥᱞᱮᱥᱚᱱᱟ᱾ ᱟᱨ ᱚᱱᱟ ᱟᱵᱚᱨᱮᱱ ᱠᱚ ᱦᱚᱦᱚᱣᱟᱫ ᱠᱚ ᱛᱟᱦᱮᱸᱫ ᱟᱨ ᱩᱱᱠᱩ ᱠᱚ ᱢᱮᱛᱟ ᱠᱚ ᱠᱟᱱ ᱛᱟᱦᱮᱸᱫ, "ᱱᱚᱣᱟ ᱫᱚ ᱫᱮᱵᱽᱱᱟᱜᱚᱨᱤ ᱛᱮ ᱴᱨᱟᱱᱥᱞᱮᱥᱚᱱ ᱯᱮ᱾" ᱟᱫᱚ ᱟᱵᱚᱨᱮᱱ ᱩᱱᱠᱩ ᱡᱚᱛᱚ ᱚᱱᱟ ᱫᱚ ᱚᱠᱚᱭ ᱦᱚᱸ ᱵᱟᱠᱚ ᱪᱟᱞᱟᱣ ᱞᱮᱱᱟ, ᱩᱱᱠᱩ ᱚᱸᱰᱮ ᱠᱷᱚᱱ ᱠᱚ ᱵᱚᱭᱠᱚᱴ ᱟᱠᱟᱫᱼᱟ᱾ ᱟᱫᱚ ᱚᱱᱟᱛᱮ ᱱᱤᱛᱚᱜ ᱫᱚ ᱚᱱᱠᱟ ᱜᱮ ᱦᱟᱹᱯᱤ ᱢᱮᱱᱟᱜ ᱦᱟᱛᱟᱲᱟ᱾ ᱟᱨ ᱪᱮᱫ ᱠᱟᱛᱷᱟ ᱠᱚ ᱪᱮᱛᱟᱱ ᱨᱮ ᱜᱟᱞᱚᱪ ᱦᱩᱭᱮᱱᱟ? ᱚᱱᱟ ᱯᱚᱨᱮ ᱟᱵᱚᱣᱟᱜ ᱡᱟᱦᱟᱸ ᱟᱹᱨᱤᱪᱟᱹᱞᱤ ᱤᱫᱤ ᱠᱟᱛᱮ ᱠᱤᱱ ᱞᱟᱹᱭ ᱠᱮᱜᱼᱟ, ᱡᱟᱦᱮᱨ ᱠᱟᱛᱷᱟ ᱠᱤᱱ ᱞᱟᱹᱭ ᱠᱮᱜᱼᱟ ᱡᱮ ᱟᱵᱚᱣᱟᱜ ᱟᱹᱰᱤᱜᱟᱱ ᱟᱹᱛᱩ ᱠᱚᱨᱮ ᱚᱱᱟ ᱡᱟᱦᱮᱨ ᱠᱚ ᱡᱟᱦᱟᱸ ᱵᱟᱝ ᱤᱭᱟᱹ ᱟᱠᱟᱱᱟ, ᱨᱟᱠᱷᱟ ᱫᱚᱦᱚ ᱟᱠᱟᱱᱟ, ᱚᱱᱟ ᱠᱚᱵᱚ ᱨᱟᱠᱷᱟ ᱫᱚᱦᱚᱭᱟ᱾ ᱟᱨ ᱚᱱᱟ ᱦᱚᱸ ᱟᱹᱰᱤ ᱟᱹᱠᱤᱱ ᱦᱚᱸ ᱪᱷᱩᱴᱟᱹᱣ ᱨᱮ ᱢᱮᱱᱟᱜ ᱠᱤᱱᱟ᱾ ᱟᱨ ᱟᱵᱚᱣᱟᱜ ᱡᱟᱦᱟᱸ ᱡᱟᱦᱮᱨ ᱤᱫᱤ ᱠᱟᱛᱮ ᱟᱵᱚ ᱱᱩᱠᱩ ᱨᱟᱡᱽᱱᱤᱛᱤᱠ ᱵᱟᱞᱟ ᱦᱚᱲ ᱠᱚ ᱡᱟᱦᱟᱸᱭ ᱠᱚ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱟᱹᱠᱤᱱ ᱠᱤᱱ ᱢᱮᱱ ᱠᱮᱜᱼᱟ ᱡᱮ ᱵᱟᱝ, ᱤᱧ ᱚᱱᱟ ᱠᱷᱟᱹᱛᱤᱨ ᱛᱮ ᱢᱟᱱᱮ ᱯᱨᱚᱫᱷᱟᱱ ᱢᱚᱱᱛᱨᱤ ᱢᱚᱦᱟᱥᱚᱭ ᱦᱚᱸᱧ ᱢᱮᱱ ᱟᱠᱟᱫᱮ ᱛᱟᱦᱮᱸᱫ ᱡᱮ ᱟᱞᱮ ᱟᱹᱛᱩ ᱫᱤᱥᱚᱢ ᱦᱤᱡᱩᱜ ᱢᱮ, ᱟᱞᱮᱭᱟᱜ ᱚᱱᱟ ᱡᱟᱦᱮᱨ ᱜᱟᱲ ᱠᱚ ᱧᱮᱞ ᱢᱮ, ᱟᱯᱮ ᱡᱟᱦᱟᱸ ᱢᱚᱱᱫᱤᱨ ᱠᱟᱛᱷᱟ ᱯᱮ ᱞᱟᱹᱭᱟ, ᱟᱞᱮᱭᱟᱜ ᱦᱚᱸ ᱚᱱᱠᱟᱱᱟᱜ ᱢᱚᱱᱫᱤᱨ ᱠᱟᱱᱟ᱾ ᱚᱱᱟ ᱠᱷᱟᱹᱛᱤᱨ ᱜᱮ ᱟᱫᱚ ᱱᱚᱜᱼᱚᱭ ᱱᱟᱜ ᱠᱤᱱ ᱱᱮᱣᱛᱟ ᱞᱮᱫᱮᱭᱟ, ᱟᱫᱚ ᱚᱱᱟ ᱱᱮᱣᱛᱟ ᱨᱮᱜᱮ ᱱᱩᱭ ᱱᱟᱜ ᱦᱤᱡᱩᱜ ᱠᱟᱱᱟ᱾ ᱟᱨ ᱜᱟᱯᱟ ᱵᱟᱹᱲᱛᱤ ᱠᱟᱭᱛᱮ ᱩᱱᱠᱤᱱ ᱫᱚ ᱟᱵᱚᱣᱟᱜ ᱟᱹᱨᱤᱪᱟᱹᱞᱤ ᱪᱮᱛᱟᱱ ᱨᱮ ᱱᱟᱜ ᱠᱤᱱ ᱧᱮᱞ ᱦᱚᱪᱚᱭᱟ ᱢᱮᱱᱛᱮ ᱚᱱᱟ ᱟᱹᱠᱤᱱᱟᱜ ᱩᱭᱦᱟᱹᱨ ᱟᱨ ᱠᱩᱠᱢᱩ ᱢᱮᱱᱟᱜᱼᱟ᱾ ᱜᱚᱢᱠᱮ ᱡᱚᱦᱟᱨ, ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱦᱮᱸ, ᱡᱚᱦᱟᱨ᱾ ᱤᱧᱟᱹᱜ ᱧᱩᱛᱩᱢ ᱫᱚ ᱫᱤᱡᱚᱯᱚᱫᱚ ᱦᱟᱸᱥᱫᱟ᱾ ᱤᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱥᱩᱛᱨᱮᱛ ᱠᱟᱹᱱᱟᱹᱧ᱾ ᱛᱮᱦᱮᱧ ᱡᱟᱦᱟᱸ ᱞᱮᱠᱟ ᱥᱤᱫᱟᱹ ᱢᱟᱰᱟᱢ ᱛᱟᱹᱠᱤᱱ ᱦᱚᱞᱤᱰᱮ ᱯᱞᱮᱥ ᱛᱮᱠᱤᱱ ᱥᱮᱴᱮᱨ ᱞᱮᱱᱟ ᱟᱨ ᱱᱚᱰᱮ ᱟᱯᱮ ᱩᱱᱠᱤᱱ ᱥᱟᱞᱟᱜ ᱯᱮ ᱧᱟᱯᱟᱢᱮᱱᱟ᱾ ᱪᱮᱫ ᱠᱚᱯᱮ ᱜᱟᱯᱟᱞᱢᱟᱨᱟᱣᱮᱱᱟ? ᱟᱞᱮ ᱫᱚ ᱟᱹᱰᱤ ᱟᱭᱢᱟ ᱞᱮ ᱜᱟᱞᱢᱟᱨᱟᱣᱮᱱᱟ᱾ ᱚᱱᱟ ᱠᱚ ᱢᱩᱫᱽᱨᱮ ᱟᱥᱚᱞᱟᱜ ᱡᱟᱦᱟᱸ ᱜᱟᱞᱢᱟᱨᱟᱣ ᱛᱟᱦᱮᱸ ᱠᱟᱱᱟ, ᱚᱱᱟ ᱫᱚ ᱡᱟᱦᱟᱸ NCERT ᱠᱷᱚᱱ ᱡᱟᱦᱟᱸ ᱯᱩᱛᱷᱤ ᱪᱷᱟᱯᱟᱜ ᱠᱟᱱ ᱫᱚ ᱟᱵᱚ ᱥᱟᱱᱛᱟᱲᱤ ᱛᱮ, ᱚᱱᱟ ᱫᱚ ᱦᱟᱸᱜ ᱠᱷᱟᱱ ᱟᱵᱚᱣᱟᱜ ᱚᱞᱪᱤᱠᱤ ᱥᱠᱨᱤᱯᱴ ᱵᱟᱝ ᱠᱟᱛᱮ ᱪᱷᱟᱯᱟᱜ ᱠᱟᱱᱟ᱾ ᱚᱱᱟ ᱟᱞᱮ ᱚᱱᱚᱞᱤᱭᱟᱹ ᱜᱟᱶᱛᱟ ᱠᱷᱚᱱ ᱞᱮ ᱞᱟᱹᱭ ᱦᱚᱪᱚᱭᱮᱫᱟ, ᱚᱱᱟ ᱫᱚ ᱚᱞᱪᱤᱠᱤ ᱛᱮ ᱪᱷᱟᱯᱟᱜ ᱢᱟ ᱵᱟᱲᱮ, ᱚᱱᱟᱜᱮ ᱢᱮᱰᱟᱢ ᱴᱷᱮᱱ ᱞᱮ ᱱᱮᱦᱚᱨ ᱮᱱᱟ᱾ ᱟᱨ ᱚᱱᱟ ᱥᱟᱶ ᱥᱟᱶᱛᱮ ᱟᱵᱚᱣᱟᱜ ᱯᱟᱹᱨᱥᱤ ᱥᱟᱶᱦᱮᱫ ᱚᱠᱟ ᱞᱮᱠᱟᱛᱮ ᱦᱟᱨᱟ ᱵᱩᱨᱩᱜ ᱛᱟᱵᱚᱣᱟ, ᱱᱚᱣᱟ ᱠᱚ ᱥᱟᱱᱟᱢ ᱞᱮᱠᱟᱱ ᱠᱟᱛᱷᱟ ᱜᱮ ᱚᱲᱮ ᱚᱲᱮᱯᱟᱜ ᱜᱟᱞᱢᱟᱨᱟᱣᱮᱱ ᱛᱟᱵᱚᱱᱟ᱾ ᱟᱨ ᱢᱮᱰᱟᱢ ᱦᱚᱸ ᱠᱟᱛᱷᱟᱭ ᱮᱢ ᱠᱮᱫᱟ ᱡᱮ ᱧᱮᱞᱟᱭ ᱛᱤᱱᱟᱹᱜ ᱜᱟᱱ ᱟᱡ ᱥᱮᱫ ᱠᱷᱚᱱ ᱠᱟᱹᱢᱤ ᱜᱟᱱᱚᱜᱼᱟ, ᱩᱱᱟᱹᱜ ᱜᱟᱱᱮ ᱠᱟᱹᱢᱤ ᱜᱚᱲᱚ ᱟᱵᱚᱱᱟ᱾ ᱛᱤᱱᱟᱹᱝ ᱥᱚᱢᱚᱭ ᱯᱮ ᱨᱚᱯᱚᱲᱮᱱᱟ ᱢᱮᱰᱟᱢ ᱥᱟᱞᱟᱜ? ᱟᱨ ᱥᱚᱢᱚᱭ ᱞᱮ ᱨᱚᱯᱚᱲᱮᱱᱟ, ᱟᱞᱮ 7:15 ᱞᱮ ᱵᱚᱞᱚ ᱟᱠᱟᱱᱟ, 8ᱴᱟ ᱵᱟᱡᱟᱜ ᱛᱮ 10 ᱢᱤᱱᱤᱴ ᱵᱟᱹᱠᱤ ᱛᱟᱦᱮᱸ ᱠᱟᱱᱟ, ᱛᱤᱱ ᱜᱷᱟᱹᱲᱤᱡ ᱞᱮ ᱨᱚᱯᱚᱲ ᱠᱟᱱᱟ᱾